ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱯᱟᱹᱨᱥᱤ ᱯᱚᱦᱟ ᱯᱩᱛᱷᱤ ᱨᱮᱱᱟᱜ ᱟᱨ ᱢᱤᱫ ᱥᱟᱛᱟᱢ ᱵᱚᱱ ᱧᱮᱞᱟ᱾ ᱚᱱᱟ ᱫᱚ ᱦᱩᱭᱩᱜ ᱠᱟᱱᱟ ᱵᱟᱨᱭᱟ ᱵᱷᱮᱰᱟ ᱨᱮᱭᱟᱜ ᱠᱟᱛᱷᱟ, ᱡᱟᱦᱟᱸ ᱫᱚ ᱛᱩᱨᱩᱭ ᱟᱱᱟᱜ ᱥᱟᱛᱟᱢ ᱠᱟᱱᱟ᱾ ᱱᱚᱣᱟ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱟᱨ ᱱᱚᱣᱟ ᱫᱚ ᱢᱤᱫᱴᱟᱝ ᱥᱮᱪᱮᱫ ᱥᱤᱞᱟᱵᱚᱥ ᱠᱟᱱᱟ᱾ ᱚᱱᱟ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱚᱱᱟ ᱢᱤᱫᱴᱟᱝ ᱠᱟᱹᱦᱱᱤ ᱞᱮᱠᱟᱱᱟᱜ ᱠᱟᱛᱷᱟ ᱠᱟᱱᱟ, ᱦᱩᱰᱤᱧ ᱢᱟᱪᱷᱟ ᱠᱟᱹᱦᱱᱤ, ᱡᱟᱦᱟᱸ ᱠᱚᱨᱮ ᱠᱷᱚᱱ ᱫᱚ ᱠᱟᱹᱴᱤᱡ ᱜᱤᱫᱽᱨᱟᱹ ᱠᱚ ᱢᱤᱫ ᱱᱟᱯᱟᱭ ᱥᱮᱪᱮᱫ ᱠᱚ ᱧᱟᱢ ᱫᱟᱲᱮᱭᱟᱜᱼᱟ᱾ ᱵᱟᱨᱭᱟ ᱵᱷᱮᱰᱟ ᱨᱮᱭᱟᱜ ᱠᱟᱛᱷᱟ᱾ ᱵᱷᱮᱰᱟ ᱫᱚ ᱟᱹᱰᱤ ᱠᱚ ᱨᱚᱯᱚᱜᱼᱟ᱾ ᱢᱤᱫ ᱟᱹᱛᱩ ᱨᱮ ᱵᱟᱨᱭᱟ ᱵᱷᱮᱰᱟ ᱠᱤᱱ ᱛᱟᱦᱮᱸ ᱠᱟᱱᱟ᱾ ᱩᱱᱠᱤᱱ ᱫᱚ ᱟᱹᱰᱤ ᱠᱤᱱ ᱨᱮᱨᱟᱲᱟ, ᱧᱮᱯᱮᱞ ᱛᱚᱨᱟ ᱜᱮᱠᱤᱱ ᱨᱚᱯᱚᱜᱼᱟ᱾ ᱢᱤᱫ ᱫᱤᱱ ᱫᱚ ᱟᱹᱛᱤᱧ ᱟᱹᱛᱤᱧ ᱛᱮ ᱩᱱᱠᱤᱱ ᱫᱚ ᱢᱤᱫ ᱢᱩᱰᱩ ᱦᱟᱱᱟ ᱥᱟᱦᱟ ᱱᱷᱟᱣᱟ ᱥᱟᱦᱟ ᱨᱮᱠᱤᱱ ᱛᱟᱦᱮᱸᱭᱮᱱᱟ ᱟᱨ ᱚᱸᱰᱮ ᱠᱷᱚᱱ ᱠᱤᱱ ᱧᱮᱯᱮᱞ ᱜᱚᱫ ᱮᱱᱟ᱾ ᱢᱩᱰᱩ ᱨᱮᱫᱚ ᱟᱹᱰᱤ ᱫᱟᱜ ᱞᱤᱸᱜᱤᱱ ᱠᱟᱱ ᱛᱟᱦᱮᱱ᱾ ᱢᱩᱰᱩ ᱯᱟᱨᱚᱢᱚᱜ ᱞᱟᱹᱜᱤᱫ ᱢᱤᱫᱴᱟᱹᱝ ᱛᱟᱠᱛᱟ ᱦᱟᱱᱟ ᱰᱷᱤᱯ ᱠᱷᱚᱱ ᱱᱷᱟᱣᱟ ᱰᱷᱤᱯ ᱠᱚ ᱜᱟᱸᱰᱮ ᱞᱮᱫ ᱛᱟᱦᱮᱸᱫ᱾ ᱨᱚᱯᱚᱜ ᱞᱟᱹᱜᱤᱫ ᱵᱟᱱᱟᱨ ᱵᱷᱮᱰᱟ ᱚᱱᱟ ᱛᱟᱠᱛᱟ ᱪᱮᱛᱟᱱ ᱛᱮᱠᱤᱱ ᱫᱟᱹᱲ ᱥᱮᱱ ᱮᱱᱟ᱾ ᱛᱟᱞᱟ ᱢᱩᱰᱩ ᱨᱮᱠᱤᱱ ᱧᱟᱯᱟᱢ ᱜᱚᱫ ᱮᱱᱟ ᱟᱨ ᱜᱷᱤᱲ ᱢᱮᱱᱛᱮ ᱠᱤᱱ ᱨᱚᱯᱚᱜ ᱮᱱᱟ᱾ ᱠᱷᱟᱱ ᱜᱮ ᱵᱟᱱᱟᱨ ᱵᱷᱮᱰᱟ ᱛᱟᱠᱛᱟ ᱠᱷᱚᱱ ᱠᱤᱱ ᱞᱮᱵᱮᱫ ᱦᱩᱡᱩᱲ ᱜᱚᱫ ᱮᱱᱟ ᱟᱨ ᱠᱤᱱ ᱩᱱᱩᱢ ᱜᱚᱡ ᱮᱱᱟ᱾ ᱵᱷᱮᱰᱟ ᱞᱮᱠᱟ ᱨᱮᱨᱟᱲ ᱛᱟᱦᱮᱸ ᱫᱚ ᱵᱟᱝ ᱵᱩᱜᱤᱭᱟ, ᱥᱚᱞᱦᱚ ᱛᱟᱦᱮᱱ ᱜᱮ ᱵᱩᱜᱤᱭᱟ᱾ ᱱᱚᱣᱟ ᱦᱩᱰᱤᱧ ᱢᱟᱪᱷᱟ ᱠᱟᱹᱦᱱᱤ ᱱᱚᱜᱼᱚ ᱱᱚᱝᱠᱟ, ᱵᱷᱮᱰᱟ ᱦᱟᱜ ᱠᱟᱛᱷᱟ ᱦᱚᱛᱮᱛᱮ ᱜᱩᱨᱩ ᱜᱚᱢᱠᱮ ᱠᱟᱹᱴᱤᱡ ᱜᱤᱫᱽᱨᱟᱹ ᱠᱚ ᱨᱟᱹᱜᱤ ᱞᱮᱱᱠᱷᱟᱱ ᱵᱟᱝ ᱵᱩᱜᱤᱭᱟ, ᱚᱱᱟ ᱱᱚᱰᱮ ᱵᱩᱡᱷᱟᱹᱣ ᱠᱚ ᱞᱟᱹᱜᱤᱫ ᱮ ᱨᱤᱠᱟᱹ ᱟᱠᱟᱫᱼᱟ᱾ ᱫᱮᱞᱟ ᱮᱱᱠᱷᱟᱱ ᱱᱚᱣᱟ ᱦᱩᱰᱤᱧ ᱢᱟᱪᱷᱟ ᱠᱟᱹᱦᱱᱤ ᱨᱮ ᱛᱤᱱᱟᱹᱝ ᱜᱟᱱ ᱟᱸᱴ ᱟᱹᱲᱟᱹ ᱢᱮᱱᱟᱜᱼᱟ, ᱚᱱᱟ ᱠᱚᱨᱮᱱᱟᱜ ᱢᱮᱱᱮᱛ ᱵᱚᱱ ᱧᱮᱞᱟ᱾ ᱚᱱᱟ ᱠᱚᱫᱚ ᱦᱩᱭᱩᱜ ᱠᱟᱱᱟ, ᱱᱚᱰᱮ ᱢᱤᱫᱴᱟᱝ ᱣᱟᱨᱰ ᱵᱚᱱ ᱧᱮᱞ ᱧᱟᱢ ᱫᱟᱲᱮᱭᱟᱜ ᱠᱟᱱᱟ, ᱥᱮ ᱢᱤᱫᱴᱟᱝ ᱟᱹᱲᱟᱹ ᱵᱚᱱ ᱧᱮᱞ ᱧᱟᱢ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱨᱮᱨᱟᱲ᱾ ᱨᱮᱨᱟᱲ ᱫᱚ ᱦᱩᱭᱩᱜ ᱠᱟᱱᱟ ᱮᱫᱽᱨᱮᱜ ᱟᱨ ᱱᱮᱭᱟᱣ, ᱟᱹᱰᱤ ᱞᱚᱜᱚᱱ ᱨᱟᱹᱜᱤ ᱜᱚᱫᱚᱜ ᱟᱨ ᱱᱮᱭᱟᱣ ᱠᱷᱟᱹᱯᱟᱹᱨᱤᱭᱟᱹᱣ ᱜᱚᱫᱚᱜ᱾ ᱢᱩᱰᱩ, ᱢᱩᱰᱩ ᱫᱚ ᱢᱤᱫᱴᱟᱝ ᱦᱩᱰᱤᱧ ᱢᱟᱪᱷᱟ ᱜᱟᱰᱟ, ᱟᱹᱰᱤ ᱢᱟᱨᱟᱝ ᱫᱚ ᱵᱟᱝᱟ, ᱦᱩᱰᱤᱧ ᱢᱟᱪᱷᱟ ᱫᱟᱜ ᱞᱤᱸᱜᱤᱱ ᱜᱟᱰᱟ, ᱚᱱᱟᱜᱮ ᱱᱟᱦᱟᱜ ᱢᱩᱰᱩ ᱵᱚᱱ ᱢᱮᱛᱟᱜ ᱠᱟᱱᱟ᱾ ᱛᱟᱠᱛᱟ, ᱱᱚᱰᱮ ᱡᱟᱦᱟᱸ ᱢᱤᱫᱴᱟᱝ ᱟᱹᱲᱟᱹ ᱜᱩᱨᱩ ᱜᱚᱢᱠᱮ ᱵᱮᱵᱷᱟᱨ ᱟᱠᱟᱫᱼᱟᱭ, ᱚᱱᱟ ᱫᱚ ᱦᱩᱭᱩᱜ ᱠᱟᱱᱟ, ᱚᱱᱟ ᱫᱚ ᱯᱟᱞᱮ ᱢᱩᱰᱷᱟᱹᱫ ᱟᱨ ᱵᱟᱝᱠᱷᱟᱱ ᱫᱚ ᱯᱟᱴᱟ ᱞᱮᱠᱟᱱᱟᱜ ᱡᱤᱱᱤᱥ, ᱡᱟᱦᱟᱸ ᱫᱚ ᱚᱱᱟ ᱢᱩᱰᱩ ᱯᱟᱨᱚᱢᱚᱜ ᱞᱟᱹᱜᱤᱫ, ᱦᱟᱱᱟ ᱯᱟᱦᱴᱟ ᱠᱷᱚᱱ ᱱᱚᱣᱟ ᱯᱟᱦᱴᱟ ᱯᱟᱨᱚᱢᱚᱜ ᱞᱟᱹᱜᱤᱫ ᱢᱤᱫᱴᱟᱝ ᱠᱚ ᱜᱟᱸᱰᱮ ᱟᱠᱟᱫ ᱛᱟᱦᱮᱱ᱾ ᱟᱨ ᱱᱚᱰᱮ ᱢᱤᱫᱴᱟᱝ ᱟᱹᱲᱟᱹ ᱦᱩᱭᱩᱜ ᱠᱟᱱᱟ ᱜᱷᱤᱲ᱾ ᱜᱷᱤᱲ ᱢᱟᱱᱮ ᱫᱚ ᱥᱚᱸᱜᱮ, ᱧᱟᱯᱟᱢ ᱛᱟᱨᱟ, ᱡᱟᱦᱟᱱᱟᱜ ᱠᱟᱹᱢᱤ ᱜᱚᱫ᱾ ᱦᱩᱡᱩᱲ, ᱦᱩᱡᱩᱲ ᱦᱩᱭᱩᱜ ᱠᱟᱱᱟ ᱧᱩᱨ᱾ ᱥᱚᱞᱦᱚ, ᱯᱮᱲᱟ ᱯᱮᱲᱟ ᱱᱟᱯᱟᱭ ᱛᱟᱦᱮᱱ᱾ ᱱᱚᱜᱼᱚ ᱱᱚᱝᱠᱟ ᱱᱚᱣᱟ ᱛᱤᱱᱟᱹᱝ ᱜᱟᱱ ᱟᱸᱴ ᱟᱹᱲᱟᱹ ᱨᱮᱱᱟᱜ ᱢᱮᱱᱮᱛ᱾ ᱱᱚᱣᱟ ᱦᱩᱰᱤᱧ ᱢᱟᱪᱷᱟ ᱠᱟᱹᱦᱱᱤ ᱯᱟᱲᱦᱟᱣ ᱛᱮᱜᱮ ᱱᱟᱦᱟᱜ ᱱᱚᱣᱟ ᱨᱮᱱᱟᱜ ᱢᱮᱱᱮᱛ ᱫᱚᱵᱚᱱ ᱴᱷᱤᱠᱟᱹ ᱧᱟᱢ ᱫᱟᱲᱮᱭᱟᱜ ᱠᱟᱱ ᱜᱮᱭᱟ᱾ ᱟᱨ ᱡᱟᱦᱟᱸ ᱡᱟᱦᱟᱸ ᱟᱸᱴ ᱟᱹᱲᱟᱹ ᱛᱟᱦᱮᱸ ᱠᱟᱱᱟ, ᱚᱱᱟ ᱠᱚᱨᱮᱱᱟᱜ ᱢᱮᱱᱮᱛ ᱤᱧ ᱞᱟᱹᱭᱟᱫ ᱵᱚᱱᱟ ᱱᱚᱜᱼᱚᱭ᱾ ᱟᱨ ᱱᱚᱣᱟ ᱥᱟᱛᱟᱢ ᱠᱷᱚᱱ ᱠᱩᱠᱞᱤ ᱪᱮᱫ ᱞᱮᱠᱟ ᱦᱮᱡ ᱫᱟᱲᱮᱭᱟᱜᱼᱟ? ᱠᱩᱠᱞᱤ ᱢᱟ ᱟᱹᱰᱤ ᱞᱮᱠᱟ ᱦᱩᱭ ᱫᱟᱲᱮᱭᱟᱜᱼᱟ, ᱮᱠᱷᱮᱱ ᱚᱱᱟ ᱠᱷᱚᱱ ᱢᱤᱫᱴᱟᱝ ᱠᱩᱠᱞᱤ ᱱᱚᱝᱠᱟ ᱦᱩᱭ ᱫᱟᱲᱮᱭᱟᱜᱼᱟ, ᱡᱩᱫᱤ ᱱᱚᱣᱟ ᱥᱟᱛᱟᱢ ᱨᱮᱱᱟᱜ ᱯᱩᱨᱟᱹ ᱠᱟᱛᱷᱟ ᱚᱞ ᱦᱚᱪᱚ ᱥᱟᱱᱟ ᱠᱚᱣᱟ, ᱮᱱᱠᱷᱟᱱ ᱫᱚ ᱵᱟᱨᱭᱟ ᱵᱷᱮᱰᱟ ᱨᱮᱭᱟᱜ ᱠᱟᱛᱷᱟ ᱚᱞ ᱯᱮ, ᱱᱚᱝᱠᱟ ᱢᱤᱫᱴᱟᱝ ᱠᱩᱠᱞᱤ ᱦᱮᱡ ᱫᱟᱲᱮᱭᱟᱜᱼᱟ᱾ ᱫᱮᱞᱟ ᱮᱱᱠᱷᱟᱱ ᱚᱱᱟᱜᱮ ᱪᱮᱫ ᱞᱮᱠᱟ ᱵᱚᱱ ᱚᱞᱟ, ᱚᱱᱟ ᱠᱩᱠᱞᱤ ᱨᱮᱱᱟᱜ ᱛᱮᱞᱟ ᱥᱮ ᱞᱟᱹᱱᱟᱹᱭ, ᱚᱱᱟ ᱱᱚᱰᱮ ᱵᱚᱱ ᱧᱮᱞᱟ᱾ ᱱᱚᱣᱟ ᱠᱟᱹᱦᱱᱤ ᱜᱮ ᱯᱟᱲᱦᱟᱣ ᱠᱟᱛᱮ ᱟᱵᱚ ᱚᱠᱟ ᱞᱮᱠᱟ ᱵᱚᱱ ᱩᱭᱦᱟᱹᱨ ᱫᱚᱦᱚ ᱫᱟᱲᱮᱭᱟᱜ ᱠᱟᱱᱟ, ᱟᱨ ᱚᱱᱟ ᱱᱤᱡᱮᱨᱟᱜ ᱢᱚᱱᱮ ᱨᱮᱱᱟᱜ ᱩᱭᱦᱟᱹᱨ ᱛᱮ, ᱱᱤᱡᱮᱨᱟᱜ ᱠᱟᱛᱷᱟ ᱞᱮᱠᱟᱛᱮ ᱚᱞ ᱥᱚᱫᱚᱨ ᱞᱟᱹᱜᱤᱫ ᱵᱚ ᱨᱤᱠᱟᱹᱭᱟ᱾ ᱚᱱᱟ ᱫᱚ ᱱᱚᱝᱠᱟ ᱦᱩᱭᱩᱜᱼᱟ, ᱢᱤᱫ ᱟᱹᱛᱩ ᱨᱮ ᱵᱟᱨᱭᱟ ᱵᱷᱮᱰᱟ ᱠᱤᱱ ᱛᱟᱦᱮᱸ ᱠᱟᱱᱟ᱾ ᱩᱱᱠᱤᱱ ᱫᱚ ᱟᱹᱰᱤ ᱜᱮ ᱮᱫᱨᱮᱜ ᱵᱷᱮᱰᱟ ᱠᱟᱱᱟ ᱠᱤᱱ᱾ ᱧᱮᱯᱮᱞ ᱛᱟᱨᱟ ᱜᱮᱠᱤᱱ ᱨᱚᱯᱚᱜᱼᱟ᱾ ᱢᱤᱫ ᱫᱤᱱ ᱫᱚ ᱟᱹᱛᱤᱧ ᱟᱹᱛᱤᱧ ᱛᱮ ᱩᱱᱠᱤᱱ ᱫᱚ ᱢᱤᱫ ᱢᱩᱰᱩ ᱦᱟᱱᱟ ᱥᱟᱦᱟ ᱱᱟᱣᱟ ᱥᱟᱦᱟ ᱨᱮᱠᱤᱱ ᱛᱟᱦᱮᱸ ᱠᱟᱱᱟ᱾ ᱚᱸᱰᱮ ᱠᱷᱚᱱ ᱠᱤᱱ ᱧᱮᱯᱮᱞ ᱜᱚᱫ ᱮᱱᱟ᱾ ᱧᱮᱯᱮᱞ ᱨᱮᱱᱟᱜ ᱢᱮᱱᱮᱛ ᱫᱚ ᱦᱩᱭᱩᱜ ᱠᱟᱱᱟ, ᱱᱩᱭ ᱱᱚᱛᱮ ᱠᱷᱚᱱᱮ ᱧᱮᱞᱮᱭᱟ, ᱦᱟᱹᱱᱤ ᱦᱟᱱᱛᱮ ᱠᱷᱚᱱᱮ ᱧᱮᱞᱮᱭᱟ᱾ ᱵᱟᱱᱟ ᱦᱚᱲ ᱠᱤᱱ ᱠᱚᱯᱮᱭᱚᱜ ᱧᱟᱯᱟᱢᱟ᱾ ᱧᱮᱞ ᱠᱷᱚᱱ ᱧᱮᱯᱮᱞ᱾ ᱢᱤᱫ ᱦᱚᱲᱮ ᱧᱮᱧᱮᱞ ᱠᱷᱟᱱ ᱫᱚ ᱚᱱᱟ ᱫᱚ ᱧᱮᱞ ᱵᱚᱱ ᱢᱮᱱᱟ, ᱵᱟᱱᱟ ᱦᱚᱲ ᱛᱮᱠᱤᱱ ᱧᱮᱞᱚᱜ ᱠᱷᱟᱱ ᱫᱚ ᱧᱮᱯᱮᱞ ᱵᱚᱱ ᱢᱮᱱᱟ᱾ ᱢᱩᱰᱩ ᱨᱮᱫᱚ ᱟᱹᱰᱤᱜᱟᱱ ᱫᱟᱜ ᱞᱤᱸᱜᱤᱱ ᱠᱟᱱ ᱛᱟᱦᱮᱱ᱾ ᱢᱩᱰᱩ ᱯᱟᱨᱚᱢᱚᱜ ᱞᱟᱹᱜᱤᱫ ᱢᱤᱫᱴᱟᱝ ᱛᱟᱠᱛᱟ ᱟᱨ ᱵᱟᱝ ᱢᱩᱰᱷᱟᱹᱫ ᱥᱮ ᱯᱟᱴᱟ ᱦᱟᱱᱟ ᱰᱷᱤᱯ ᱠᱷᱚᱱ ᱱᱟᱣᱟ ᱰᱷᱤᱯ ᱠᱚ ᱜᱟᱸᱰᱮ ᱞᱮᱫ ᱛᱟᱦᱮᱱ᱾ ᱱᱩᱠᱤᱱ ᱵᱷᱮᱰᱟ ᱫᱚ ᱧᱮᱯᱮᱞ ᱛᱚᱨᱟ ᱮᱫᱨᱮ ᱵᱟᱹᱠᱤᱱ ᱥᱟᱢᱵᱲᱟᱣ ᱫᱟᱲᱮᱭᱟᱫ ᱠᱷᱟᱱ, ᱨᱚᱯᱚᱜ ᱞᱟᱹᱜᱤᱫ ᱵᱟᱱᱟᱨ ᱵᱷᱮᱰᱟ ᱚᱱᱟ ᱛᱟᱠᱛᱟ ᱪᱮᱛᱟᱱ ᱛᱮᱠᱤᱱ ᱫᱟᱹᱲ ᱥᱮᱱ ᱮᱱᱟ ᱟᱨ ᱛᱟᱞᱟ ᱢᱩᱰᱩ ᱨᱮᱜᱮ ᱧᱟᱯᱟᱢ ᱠᱟᱛᱮ ᱠᱤᱱ ᱨᱚᱯᱚᱜ ᱮᱱᱟ᱾ ᱮᱱᱠᱷᱟᱱ ᱵᱟᱱᱟᱨ ᱵᱷᱮᱰᱟ ᱛᱟᱠᱛᱟ ᱠᱷᱚᱱ ᱫᱚᱠᱤᱱ ᱞᱮᱵᱮᱫ ᱦᱩᱡᱩᱲ ᱮᱱᱛᱮ ᱢᱩᱰᱩ ᱫᱟᱜ ᱨᱮ ᱧᱩᱨ ᱠᱟᱛᱮ ᱠᱤᱱ ᱩᱱᱩᱢ ᱜᱚᱡ ᱮᱱᱟ᱾ ᱚᱱᱟᱛᱮ ᱵᱷᱮᱰᱟ ᱞᱮᱠᱟ ᱨᱮᱨᱟᱲ ᱛᱟᱦᱮᱱ ᱫᱚ ᱵᱟᱝ ᱵᱩᱜᱤᱭᱟ, ᱱᱟᱯᱟᱭ ᱥᱚᱞᱦᱚ ᱛᱟᱦᱮᱱ ᱜᱮ ᱵᱩᱜᱤᱭᱟ᱾ ᱱᱚᱣᱟ ᱢᱤᱫᱴᱟᱝ ᱟᱹᱰᱤ ᱱᱟᱯᱟᱭ ᱠᱟᱹᱦᱱᱤ᱾ ᱱᱚᱣᱟ ᱠᱟᱹᱦᱱᱤ ᱦᱚᱛᱮᱛᱮ ᱠᱟᱹᱴᱤᱡ ᱜᱤᱫᱽᱨᱟᱹ ᱠᱚ ᱥᱮᱪᱮᱫ ᱮᱢᱟᱠᱚ ᱞᱟᱹᱜᱤᱫ ᱜᱩᱨᱩ ᱜᱚᱢᱠᱮ ᱨᱤᱠᱟᱹ ᱟᱠᱟᱫᱼᱟ ᱡᱮ ᱨᱟᱹᱜᱤ ᱥᱮ ᱮᱫᱨᱮ ᱠᱟᱛᱮ ᱥᱚᱸᱜᱮ ᱛᱟᱯᱟᱢ ᱜᱚᱫᱚᱜ, ᱱᱚᱣᱟ ᱫᱚ ᱵᱟᱝ ᱴᱷᱤᱠᱟ᱾ ᱱᱟᱯᱟᱭ ᱥᱚᱞᱦᱮ ᱥᱟᱺᱦᱤᱡ ᱥᱮ ᱯᱮᱲᱟ ᱯᱮᱲᱟ ᱛᱟᱦᱮᱱ ᱜᱮ ᱵᱩᱜᱤᱭᱟ᱾ ᱢᱤᱫ ᱦᱚᱲᱮ ᱨᱟᱹᱜᱤᱜ ᱠᱟᱱ ᱠᱷᱟᱱ ᱟᱢ ᱦᱚᱸᱢ ᱨᱟᱹᱜᱤ ᱜᱚᱫᱚᱜᱼᱟ, ᱚᱱᱠᱟ ᱫᱚ ᱵᱟᱝ ᱵᱩᱜᱤᱭᱟ᱾ ᱢᱤᱫ ᱦᱚᱲ ᱡᱩᱫᱤ ᱨᱟᱹᱜᱤᱜ ᱠᱟᱱᱟ ᱟᱨ ᱢᱤᱫ ᱦᱚᱲ ᱵᱟᱝ ᱨᱟᱹᱜᱤ ᱠᱟᱛᱮ ᱛᱷᱤᱨᱮ ᱛᱟᱦᱮᱸ ᱞᱮᱱᱠᱷᱟᱱ ᱜᱮ ᱩᱱᱠᱤᱱ ᱵᱷᱤᱛᱨᱤ ᱨᱮ ᱱᱮᱭᱟᱣ ᱫᱚ ᱵᱟᱝ ᱡᱚᱲᱟᱜᱼᱟ᱾ ᱟᱫᱚ ᱱᱚᱣᱟ ᱠᱟᱛᱷᱟ ᱜᱮ ᱜᱩᱨᱩ ᱜᱚᱢᱠᱮ ᱱᱚᱰᱮ ᱵᱟᱨᱭᱟ ᱵᱷᱮᱰᱟ ᱦᱟᱜ ᱠᱟᱹᱦᱱᱤ ᱦᱚᱛᱮᱛᱮ ᱥᱮᱪᱮᱫ ᱵᱚ ᱞᱟᱹᱜᱤᱫ ᱮ ᱨᱤᱠᱟᱹ ᱟᱠᱟᱫᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱛᱟᱭᱚᱢ ᱫᱟᱨᱟᱢᱟᱜ ᱥᱟᱛᱟᱢ ᱵᱚᱱ ᱧᱮᱞᱟ ᱯᱟᱹᱨᱥᱤ ᱯᱚᱦᱟ ᱠᱷᱚᱱ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾